ᱱᱩᱭ ᱫᱚ ᱟᱥᱩᱨ ᱜᱷᱟᱹᱴᱤ ᱵᱟᱵᱚᱱ ᱜᱷᱟᱹᱴᱤ ᱨᱤᱱᱤᱡ ᱚᱞᱚᱜ ᱜᱤᱫᱽᱨᱟᱹ ᱠᱩᱲᱤ᱾ ᱱᱩᱭ ᱫᱚ 3 ᱨᱮ ᱚᱞᱚᱜ ᱠᱟᱱᱟᱭ, 3 ᱪᱟᱱᱟᱪ ᱨᱮ ᱚᱞᱚᱜ ᱠᱟᱱᱟᱭ᱾ ᱟᱫᱚ ᱱᱩᱭ ᱫᱚ ᱱᱤᱛᱚᱜ ᱟᱞᱮ ᱟᱹᱛᱩ ᱨᱮ ᱡᱟᱦᱟᱸ ᱠᱚ ᱯᱟᱲᱦᱟᱣ ᱞᱮᱜᱼᱟ, ᱩᱱᱤ ᱫᱚ ᱨᱮᱠᱚᱨᱰ ᱮ ᱨᱟᱹᱯᱩᱫ ᱟᱠᱟᱫᱼᱟ᱾ ᱪᱮᱫ ᱞᱮᱠᱟᱛᱮ? ᱱᱩᱭ ᱫᱚ ᱤᱧᱟᱹᱜ ᱨᱮᱠᱚᱨᱰ ᱦᱚᱸᱭ ᱨᱟᱹᱯᱩᱫ ᱟᱠᱟᱫᱼᱟ᱾ ᱤᱧ ᱡᱩᱫᱤᱧ ᱪᱟᱹᱠᱨᱤ ᱞᱮᱫ ᱨᱮᱦᱚᱸ, ᱤᱧᱟᱹᱜ ᱨᱮᱠᱚᱨᱰ ᱮ ᱨᱟᱹᱯᱩᱫ ᱟᱠᱟᱫᱼᱟ᱾ ᱪᱮᱠᱟᱛᱮ? ᱱᱩᱭ ᱫᱚ 3 ᱨᱮ ᱚᱞᱚᱜ ᱠᱟᱛᱮᱫ ᱦᱟᱱᱮ ᱠᱷᱚᱸᱫᱟ ᱠᱚᱭ ᱯᱟᱨᱚᱢ ᱟᱠᱟᱫᱼᱟ, ᱵᱚᱨᱱᱚᱵᱚᱫᱷ ᱠᱚᱭ ᱯᱟᱲᱦᱟᱣ ᱟᱠᱟᱫᱼᱟ᱾ ᱤᱧ ᱢᱟ ᱩᱱ ᱡᱚᱦᱚᱜ ᱢᱟ 1-2 ᱨᱮᱜᱮᱧ ᱚᱞᱚᱜ ᱠᱟᱱ ᱛᱟᱦᱮᱸᱫ᱾ ᱦᱳ, ᱡᱟᱦᱟᱸ ᱜᱮ, ᱟᱫᱚ ᱱᱩᱭ ᱵᱚᱱ ᱠᱩᱞᱤᱭᱮᱭᱟ ᱪᱮᱫ ᱠᱚᱭ ᱵᱟᱲᱟᱭ ᱟᱠᱟᱫᱼᱟ᱾ ᱟᱪᱪᱷᱟ, ᱵᱚᱱ ᱠᱩᱞᱤᱭᱮ ᱠᱟᱱᱟ ᱱᱩᱭ ᱫᱚ, ᱟᱢᱟᱜ ᱧᱩᱛᱩᱢ ᱫᱚ ᱪᱮᱫ? ᱯᱟᱱᱟᱢᱚᱬᱤ ᱢᱟᱨᱰᱤ᱾ ତୁମର ନାମ କ'ଣ? ᱯᱟᱱᱟᱢᱚᱬᱤ ᱢᱟᱨᱰᱤ᱾ What is your name? What is your name? ᱯᱟᱱᱟᱢᱚᱬᱤ ᱢᱟᱨᱰᱤ᱾ ᱟᱪᱪᱷᱟ, ᱯᱟᱱᱟᱢᱚᱬᱤ ᱢᱟᱨᱰᱤ᱾ ᱟᱢ ᱫᱚ ᱢᱟᱨᱰᱤ ᱠᱤᱥᱟᱹᱬ ᱠᱟᱱᱟ, ᱦᱮᱸ ᱪᱮ? ᱠᱤᱥᱟᱹᱬ ᱦᱚᱲ ᱠᱟᱱᱟᱢ᱾ ᱟᱫᱚ ᱨᱮᱸᱜᱮᱡ ᱜᱮᱭᱟ ᱠᱚ, ᱟᱹᱣᱨᱤ ᱠᱚ ᱠᱤᱥᱟᱹᱬᱚᱜᱼᱟ ᱱᱟᱦᱟᱜ᱾ ᱟᱡ ᱱᱟᱦᱟᱜ ᱡᱟᱦᱟᱸ ᱛᱤᱥᱮ ᱚᱞ ᱯᱟᱲᱦᱟᱣ ᱞᱮᱠᱷᱟᱱ ᱱᱟᱦᱟᱜ ᱪᱟᱹᱠᱨᱤ ᱠᱚᱭ ᱧᱟᱢᱟ, ᱡᱮ ᱵᱟᱠᱷᱟᱱ ᱵᱩᱫᱽᱫᱷᱤ ᱫᱤᱥᱟᱹ ᱠᱚ ᱛᱟᱭ ᱦᱤᱡᱩᱜᱼᱟ ᱱᱟᱦᱟᱜ, ᱟᱫᱚᱭ ᱠᱤᱥᱟᱹᱬᱚᱜᱼᱟ᱾ ᱟᱪᱪᱷᱟ, ᱡᱟᱦᱟᱸ ᱤᱧ ᱫᱚᱢ ᱪᱤᱞᱤᱭᱟᱹᱧᱟ? ᱟᱢ ᱫᱚᱧ ᱫᱟᱫᱟ ᱦᱟᱲᱟᱢ᱾ ᱦᱮᱸ, ᱤᱧ ᱫᱚ ᱫᱟᱫᱟ ᱦᱟᱲᱟᱢᱟᱹᱧᱟᱢ, ᱦᱮᱸ ᱪᱮ? ᱟᱪᱪᱷᱟ, ᱚᱠᱟᱛᱮᱢ ᱪᱟᱞᱟᱜ ᱠᱟᱱᱟ? ᱥᱠᱩᱞ᱾ ᱥᱠᱩᱞᱮᱢ ᱪᱟᱞᱟᱜ ᱠᱟᱱᱟ᱾ ᱟᱢᱟᱜ ᱥᱠᱩᱞ ᱧᱩᱛᱩᱢ ᱪᱮᱫ? ᱟᱢᱟᱜ ᱥᱠᱩᱞ ᱧᱩᱛᱩᱢ ᱪᱮᱫ? ᱥᱚᱨᱠᱟᱨᱤ ᱯᱨᱟᱛᱷᱚᱢᱤᱠ ᱵᱤᱫᱽᱫᱟᱞᱚᱭ᱾ ᱦᱮᱸ, ᱥᱚᱨᱠᱟᱨᱤ ᱯᱨᱟᱛᱷᱚᱢᱤᱠ ᱵᱤᱫᱽᱫᱟᱞᱚᱭ᱾ Very good. Go away. Go to your house, school, and you read, and future you will be bless our ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ᱾